ᱱᱮᱛᱟᱨ ᱠᱚᱲᱟ ᱜᱤᱫᱽᱨᱟᱹ ᱪᱮᱫ ᱮᱢ ᱢᱮᱛᱟ ᱠᱚᱣᱟ? ᱫᱤᱱ ᱥᱟᱨᱟ ᱜᱮ ᱢᱳᱵᱟᱭᱤᱞ ᱜᱮ, ᱢᱳᱵᱟᱭᱤᱞ ᱜᱮ᱾ ᱟᱨ ᱚᱞᱚᱜ ᱥᱮᱫ ᱦᱚᱸ ᱚᱱᱮ ᱚᱱᱠᱟ ᱠᱚ ᱚᱞ ᱵᱟᱲᱟᱭᱮᱫᱼᱟ ᱩᱲᱤᱭᱟᱹ ᱛᱮᱢᱟ, ᱟᱨ ᱪᱤᱠᱤ ᱛᱮᱢᱟ ᱪᱤᱠᱤᱛᱮ ᱥᱮᱱ ᱜᱮ ᱵᱟᱠᱚ ᱥᱮᱱᱚᱜ ᱠᱟᱱᱟ᱾ ᱪᱮᱫ ᱮᱢ ᱢᱮᱛᱟ ᱠᱚᱣᱟ? ᱟᱞᱮ ᱱᱚᱰᱮ ᱨᱳᱵᱟᱨ ᱠᱚ ᱨᱳᱵᱟᱨ ᱪᱤᱠᱤᱛᱮ ᱚᱞᱚᱜ ᱞᱮ ᱫᱩᱲᱩᱵ ᱠᱟᱱᱟ, ᱱᱟᱥᱮᱱᱟᱜ ᱦᱚᱸ ᱫᱤᱥ ᱦᱩᱫᱤᱥ ᱜᱮ ᱵᱟᱝ ᱦᱤᱡᱩᱜ ᱠᱟᱱ ᱛᱟᱠᱚᱣᱟ᱾ ᱟᱵᱚ ᱡᱟᱹᱛᱤ ᱞᱟᱹᱜᱤᱫ, ᱥᱟᱶᱛᱟ ᱞᱟᱹᱜᱤᱫ ᱱᱟᱥᱮᱱᱟᱜ ᱠᱟᱹᱢᱤ ᱨᱮᱱᱟᱜ ᱜᱮ ᱵᱟᱠᱚ ᱨᱤᱠᱟᱹᱭᱮᱫᱼᱟ᱾ ᱪᱮᱫ ᱮᱢ ᱢᱮᱛᱟ ᱠᱚᱣᱟ? ᱟᱨᱦᱚᱸ ᱢᱤᱫᱴᱮᱡ ᱜᱚᱲᱚᱢ ᱦᱟᱲᱟᱢᱤᱧ ᱢᱮᱛᱟᱭ ᱠᱟᱱᱟ, "ᱮ ᱵᱩᱰᱷᱟ, ᱥᱤᱸᱜᱤ ᱢᱟᱦᱟ ᱠᱮ ᱥᱤᱸᱜᱤ ᱢᱟᱦᱟ ᱪᱤᱠᱤᱛᱮ ᱚᱞᱚᱜ ᱫᱩᱲᱩᱵ ᱦᱩᱭᱩᱜ ᱠᱟᱱᱟ, ᱜᱤᱫᱽᱨᱟᱹ ᱠᱚ, ᱜᱚᱲᱚᱢ ᱜᱤᱫᱽᱨᱟᱹ ᱠᱚ ᱠᱟᱹᱡ ᱦᱚᱦᱚ ᱡᱚᱴᱟᱣ ᱧᱚᱜ ᱠᱚᱢᱮ, ᱚᱞᱚᱜ ᱟᱵᱚ᱾" ᱟᱫᱚᱭ ᱢᱤᱛᱟᱹᱧ ᱠᱟᱱᱟ, "ᱭᱟ, ᱟᱞᱮ ᱞᱮ ᱚᱞ ᱠᱟᱛᱮ ᱥᱮ ᱱᱚᱣᱟᱛᱮ ᱪᱤᱠᱤᱛᱮ ᱚᱞ ᱠᱟᱛᱮ ᱪᱮᱫ ᱞᱮ ᱧᱟᱢᱟ?" ᱥᱟᱹᱨᱤ ᱢᱟ ᱥᱟᱹᱨᱤ ᱜᱮ ᱪᱮᱫ ᱧᱟᱢᱚᱜᱼᱟ? ᱟᱯᱮ ᱯᱮ ᱵᱟᱲᱟᱭᱟ ᱪᱮᱫ ᱧᱟᱢᱚᱜᱼᱟ? ᱟᱯᱮ ᱦᱚᱸᱯᱮ ᱞᱟᱹᱭᱟ ᱪᱮᱫ ᱧᱟᱢᱚᱜᱼᱟ᱾ ᱢᱮᱱᱠᱷᱟᱱ ᱤᱧ ᱫᱚ ᱪᱮᱫ ᱧᱟᱢᱚᱜᱼᱟ ᱪᱮ ᱵᱟᱝ ᱧᱟᱢᱚᱜᱼᱟ, ᱚᱱᱟ ᱤᱫᱤ ᱠᱟᱛᱮ ᱫᱚ ᱵᱟᱹᱧ ᱚᱞᱚᱜ ᱠᱟᱱᱟ ᱥᱮ ᱵᱟᱹᱧ ᱯᱟᱲᱦᱟᱜ ᱠᱟᱱᱟ᱾ ᱤᱧ ᱦᱚᱸ ᱵᱟᱹᱧ ᱵᱟᱲᱟᱭᱟ ᱪᱮᱫ ᱧᱟᱢᱚᱜᱼᱟ᱾ ᱪᱮᱫ ᱪᱤᱠᱤᱛᱮ ᱚᱞ ᱠᱟᱛᱮ ᱟᱵᱚ ᱫᱚ ᱪᱮᱫ ᱧᱟᱢ ᱥᱩᱢᱩᱝ ᱠᱷᱟᱹᱛᱤᱨ ᱵᱚᱱ ᱚᱞᱚᱜ ᱠᱟᱱᱟ? ᱦᱮᱸ, ᱢᱟᱥᱮ ᱟᱯᱮ ᱞᱟᱹᱭ ᱯᱮ, ᱪᱮᱫ ᱧᱟᱢᱚᱜᱼᱟ? ᱯᱩᱭᱞᱩ ᱯᱮ ᱧᱟᱢᱚᱜ ᱯᱮ ᱯᱟᱱᱛᱮ ᱠᱮᱜᱼᱟ, ᱪᱮᱫ ᱠᱟᱛᱮ ᱧᱟᱢ ᱫᱚ ᱵᱟᱯᱮ ᱯᱟᱱᱛᱮ ᱞᱮᱜᱼᱟ᱾ ᱪᱮᱫ ᱮᱢ ᱢᱮᱛᱟ ᱠᱚᱣᱟ? ᱫᱤᱠᱩ ᱠᱚᱣᱟᱜ ᱥᱟᱱᱟᱢᱟᱜ ᱠᱟᱛᱷᱟ ᱵᱚᱱ ᱪᱮᱫ ᱠᱮᱜᱼᱟ, ᱩᱲᱤᱭᱟᱹ ᱠᱚᱣᱟᱜ ᱥᱟᱱᱟᱢᱟᱜ ᱠᱟᱛᱷᱟ ᱵᱚᱱ ᱪᱮᱫ ᱠᱮᱜᱼᱟ, ᱟᱠᱚᱣᱟᱜ ᱤᱛᱤᱦᱟᱥ ᱵᱚᱱ ᱯᱟᱲᱦᱟᱣ ᱠᱮᱜᱼᱟ᱾ ᱟᱠᱚ ᱦᱚᱸᱛᱚ ᱚᱱᱠᱟᱜᱮ ᱡᱟᱦᱟᱸ ᱱᱤᱛᱚᱜ ᱟᱵᱚ ᱞᱮᱠᱟ ᱵᱟᱹᱭ ᱵᱟᱹᱭ ᱛᱮ ᱨᱟᱠᱟᱵ ᱠᱟᱱᱟ ᱟᱵᱚᱣᱟᱜ ᱯᱟᱹᱨᱥᱤ ᱟᱲᱟᱝ᱾ ᱡᱟᱦᱟᱱᱟᱜ ᱵᱷᱩᱞᱤᱧ ᱞᱟᱹᱭᱟ, ᱴᱷᱤᱠᱤᱧ ᱞᱟᱹᱭᱟ, ᱠᱚᱢᱮᱱᱴ ᱨᱮᱯᱮ ᱞᱟᱹᱭᱟ᱾ ᱟᱨ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ, ᱛᱮᱦᱮᱧᱤᱧ ᱞᱟᱹᱭ ᱟᱠᱚᱣᱟ, ᱦᱤᱡᱩᱜ ᱠᱟᱱ ᱥᱤᱸᱜᱤ ᱢᱟᱦᱟ ᱛᱮᱫᱚ ᱡᱮᱢᱚᱱ ᱯᱮ ᱦᱤᱡᱩᱜ ᱢᱟ, ᱧᱮᱞ ᱠᱚᱣᱟ ᱵᱚ ᱪᱮᱫ ᱠᱚ ᱪᱤᱠᱟᱹᱭᱮᱫᱼᱟ᱾ ᱟᱨ ᱱᱮᱛᱟᱨ ᱨᱮᱱ ᱜᱤᱫᱽᱨᱟᱹ ᱢᱟ ᱡᱟᱦᱟᱸ ᱠᱚ ᱵᱟᱲᱟᱭᱟ, ᱟᱨ ᱟᱞᱮ ᱢᱟ ᱱᱚᱜᱼᱚᱭ ᱛᱩᱢᱟᱹᱞ ᱠᱟᱛᱮ ᱞᱮ ᱥᱮᱪᱮᱫᱚᱜ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱥᱟᱞᱮ ᱨᱮ ᱱᱚᱣᱟ ᱚᱞᱮ ᱚᱰᱚᱠ ᱞᱮᱫᱼᱟ, ᱟᱨ ᱱᱤᱛᱚᱜ ᱛᱮ 2025 ᱛᱮ 100 ᱥᱮᱨᱢᱟ ᱯᱩᱨᱟᱹᱣᱮᱱᱟ᱾ ᱢᱮᱱᱠᱷᱟᱱ ᱚᱠᱟ ᱨᱮᱦᱚᱸ ᱱᱤᱛᱚᱜ ᱫᱚ ᱵᱟᱝ ᱫᱚ ᱚᱞ ᱪᱤᱠᱤ ᱟᱥᱲᱟ ᱵᱷᱟᱹᱜᱤ ᱞᱮᱠᱟᱛᱮ ᱵᱮᱨᱮᱫ ᱟᱠᱟᱱᱟ, ᱜᱩᱨᱩ ᱜᱚᱢᱠᱮ ᱡᱟᱦᱟᱸᱭ ᱢᱮᱱ ᱦᱚᱴᱚ ᱞᱮᱫᱼᱟ, ᱛᱟᱲᱟᱢ ᱠᱟᱜ ᱢᱮ ᱱᱮ ᱟᱹᱲᱤᱥ, ᱥᱟᱺᱜᱤᱧ ᱦᱚᱨ ᱥᱩᱨᱩᱜᱼᱟ, ᱪᱷᱩᱴᱟᱹᱣ ᱠᱚᱜ ᱢᱮ ᱱᱮ ᱟᱹᱲᱤᱥ, ᱟᱢ ᱧᱮᱞᱛᱮ ᱦᱚᱲ ᱠᱚ ᱥᱩᱨᱩᱜᱼᱟ᱾ ᱱᱚᱣᱟ ᱠᱟᱛᱷᱟ ᱫᱚ ᱠᱷᱟᱹᱞᱤ ᱚᱞᱚᱜ ᱥᱩᱢᱩᱝ ᱨᱮᱫᱚ ᱵᱟᱝᱟ, ᱯᱨᱚᱛᱮᱠᱴᱤ ᱠᱷᱮᱛᱨᱚ ᱨᱮ ᱞᱟᱹᱜᱩᱜᱼᱟ᱾ ᱴᱷᱤᱠ ᱜᱮᱭᱟ, ᱪᱚᱞᱚ ᱱᱩᱠᱩ ᱠᱚᱲᱟ ᱠᱚ ᱦᱚᱦᱚ ᱡᱚᱴᱟᱣ ᱦᱩᱭᱩᱜᱼᱟ, ᱪᱮᱫ ᱠᱚ ᱞᱟᱹᱭᱟ᱾ ᱪᱚᱞᱚ ᱥᱮ, ᱪᱮᱫ ᱠᱚ ᱪᱤᱠᱟᱹᱭᱮᱫ ᱵᱚᱱ ᱧᱮᱞ ᱠᱚᱣᱟ᱾ ᱟᱨ ᱱᱮᱛᱟᱨ ᱠᱚᱲᱟ ᱢᱟ ᱟᱹᱛᱷᱟᱹᱲᱤᱢ ᱨᱚᱦᱮᱫ ᱠᱚ ᱛᱮᱦᱚᱸ ᱠᱚ ᱟᱹᱲᱤᱥᱚᱜᱼᱟ᱾ ᱚᱱᱟᱛᱮ ᱞᱟᱸᱫᱟ ᱞᱟᱸᱫᱟ ᱛᱮ ᱢᱚᱡᱟ ᱢᱚᱥᱛᱤ ᱛᱮ ᱱᱟᱥᱮᱱᱟᱜ ᱨᱚᱯᱚᱲ ᱦᱩᱭᱩᱜᱼᱟ, ᱪᱮᱫ ᱯᱮ ᱪᱤᱠᱟᱹᱭᱟ ᱪᱮᱫ ᱫᱚ ᱵᱟᱝ᱾ ᱪᱚᱞᱚ᱾ ᱱᱩᱠᱤᱱ ᱛᱟᱞᱟᱝ ᱱᱚᱰᱮ ᱠᱤᱱ ᱫᱩᱲᱩᱵ ᱟᱠᱟᱱᱟ ᱵᱟᱹᱵᱩ ᱜᱤᱫᱽᱨᱟᱹ᱾ ᱪᱮᱫ ᱠᱤᱱ ᱪᱤᱠᱟᱹᱭᱮᱫ ᱠᱤᱱ ᱠᱩᱞᱤ ᱠᱮᱫ ᱠᱤᱱᱟ᱾ ᱪᱮᱞᱮ ᱪᱮᱫ ᱠᱤᱱ ᱪᱤᱠᱟᱹᱭᱮᱫ? ᱪᱮᱞᱮ ᱠᱚᱲᱟ ᱠᱚ? ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱪᱮᱫ ᱦᱚᱸ ᱵᱟᱝ, ᱵᱚᱞ ᱞᱮ ᱠᱷᱮᱞ ᱠᱟᱱ ᱛᱟᱦᱮᱸᱫ᱾ ᱟᱪᱪᱷᱟ, ᱟᱨ ᱚᱞᱚᱜ ᱯᱟᱲᱦᱟᱣ ᱠᱚ ᱪᱮᱫ ᱞᱮᱠᱟ ᱪᱟᱹᱞᱩ ᱟᱠᱟᱱᱟ? ᱚᱞᱚᱜ ᱯᱟᱲᱦᱟᱣ ᱪᱟᱹᱞᱩ ᱫᱚ ᱪᱟᱹᱞᱩ ᱟᱠᱟᱱ ᱜᱮᱭᱟ, ᱠᱟᱹᱞᱤ ᱯᱩᱡᱟᱹ ᱪᱷᱩᱴᱤ ᱫᱚ ᱱᱤᱛᱚᱜ ᱫᱚ᱾ ᱟᱪᱪᱷᱟ, ᱠᱟᱹᱞᱤ ᱯᱩᱡᱟᱹ, ᱥᱚᱦᱨᱟᱭ ᱫᱚ ᱵᱟᱝ? ᱦᱳᱭ᱾ ᱟᱪᱪᱷᱟ, ᱟᱪᱪᱷᱟ᱾ ᱟᱨ ᱨᱳᱵᱟᱨ ᱠᱚ, ᱨᱳᱵᱟᱨ ᱦᱚᱸ ᱵᱟᱯᱮ ᱦᱤᱡᱩᱜ ᱠᱟᱱ ᱛᱟᱵᱚᱱ ᱫᱚ? ᱪᱮᱫ ᱞᱮᱠᱟ? ᱵᱟᱞᱮ ᱦᱤᱡᱩᱜ ᱠᱟᱱᱟ᱾ ᱟᱪᱪᱷᱟ, ᱦᱳ ᱢᱟ, ᱫᱩᱲᱩᱵ ᱞᱮᱱ ᱯᱮ, ᱠᱟᱹᱡ ᱵᱚ ᱨᱚᱯᱚᱲ ᱧᱚᱜᱚᱜᱼᱟ᱾ ᱡᱳ, ᱤᱧᱟᱹᱜ ᱠᱟᱛᱷᱟ ᱟᱸᱡᱚᱢ ᱠᱮᱫᱼᱟ ᱯᱮ, ᱟᱹᱰᱤ ᱱᱟᱯᱟᱭ᱾ ᱟᱨ ᱪᱮᱫ ᱞᱮᱠᱟ ᱚᱞᱚᱜ ᱠᱚ ᱪᱟᱹᱞᱩ ᱟᱠᱟᱱᱟ? ᱟᱢᱟᱜ ᱛᱤᱱᱟᱹᱜ ᱠᱞᱟᱥ? ᱤᱧᱟᱹᱜ ᱫᱚ ᱠᱚᱞᱮᱡᱽ ᱯᱷᱟᱥᱴ ᱤᱭᱟᱨ᱾ First year. ᱚᱠᱟᱨᱮ? ᱵᱟᱭᱜᱚᱱᱵᱟᱲᱤ᱾ ᱵᱟᱭᱜᱚᱱᱵᱟᱲᱤ᱾ ᱵᱟᱭᱜᱚᱱᱵᱟᱲᱤ ᱨᱮᱦᱚᱸ ᱚᱞᱪᱤᱠᱤ ᱛᱮᱠᱚ ᱚᱞᱚᱜ ᱠᱟᱱᱟ ᱯᱷᱟᱥᱴ ᱤᱭᱟᱨ᱾ ᱟᱨ ᱟᱢ ᱫᱚ? ᱤᱧ ᱫᱚ ᱠᱮᱸᱫᱩᱣᱟᱹ ᱨᱮ᱾ ᱠᱮᱸᱫᱩᱣᱟᱹ ᱨᱮ ᱵᱟᱝ? ᱟᱪᱪᱷᱟ, ᱟᱢ ᱫᱚ? ᱥᱤᱨᱤᱥᱵᱚᱱᱤ ᱨᱮ᱾ ᱚ, ᱱᱚᱰᱮ ᱵᱟᱝ? ᱟᱨ ᱟᱹᱵᱤᱱ ᱠᱚᱲᱟ, ᱯᱷᱨᱤ ᱯᱷᱟᱭᱟᱨ ᱠᱚᱲᱟ, ᱟᱢ ᱫᱚ ᱚᱠᱟᱨᱮ? ᱱᱚᱰᱮ ᱥᱴᱮᱥᱚᱱ ᱵᱟᱡᱟᱨ᱾ ᱥᱴᱮᱥᱚᱱ ᱵᱟᱡᱟᱨ ᱨᱮ, ITI? ᱟᱪᱪᱷᱟ, ᱟᱨ ᱟᱢ ᱠᱚᱲᱟ? ᱠᱮᱸᱫᱩᱣᱟᱹ᱾ ᱠᱮᱸᱫᱩᱣᱟᱹ᱾ ᱟᱨ ᱡᱚᱛᱚ ᱜᱮᱯᱮ ᱚᱞᱚᱜ ᱠᱟᱱᱟ᱾ ᱟᱨ ᱱᱩᱭ ᱢᱟ ᱛᱟᱵᱚ ᱵᱟᱯᱞᱟ ᱠᱚᱲᱟ ᱠᱟᱱᱟᱭ᱾ ᱵᱟᱯᱞᱟ ᱠᱚᱲᱟ ᱠᱟᱹᱱᱟᱹᱧ ᱤᱧ ᱢᱟ᱾ ᱟᱪᱪᱷᱟ᱾ ᱡᱟᱭᱦᱳᱠ, ᱵᱟᱹᱧ ᱧᱟᱢ ᱵᱟᱲᱟᱭᱮᱫᱼᱟ᱾ ᱡᱟᱭᱦᱳᱠ, ᱞᱮ ᱦᱚᱦᱚᱣᱟᱫ ᱯᱮ ᱛᱟᱦᱮᱱᱟ, ᱯᱮ ᱦᱮᱡ ᱟᱠᱟᱱᱟ, ᱢᱤᱫᱴᱟᱝ ᱟᱹᱰᱤ ᱱᱟᱯᱟᱭ ᱠᱟᱛᱷᱟ᱾ ᱟᱫᱚ ᱠᱟᱛᱷᱟ ᱪᱮᱫ ᱦᱚᱸ ᱵᱟᱝᱟ, ᱟᱵᱚ ᱢᱟ ᱥᱤᱸᱜᱤ ᱢᱟᱦᱟ, ᱥᱤᱸᱜᱤ ᱢᱟᱦᱟ ᱠᱚᱵᱚᱱ ᱫᱩᱲᱩᱵ ᱠᱟᱱᱟ, ᱵᱟᱲᱟᱭ ᱜᱮᱭᱟ ᱯᱮ ᱱᱟᱥᱮ ᱱᱟᱥᱮ ᱯᱟᱞᱮ, ᱦᱮᱸ ᱥᱮ ᱵᱟᱝ? ᱟᱫᱚ ᱵᱟᱯᱮ ᱦᱤᱡᱩᱜ ᱠᱟᱱ ᱛᱟᱵᱚᱱᱟ, ᱚᱱᱟᱜᱮ ᱫᱩᱠ ᱢᱟ ᱠᱟᱛᱷᱟ᱾ ᱪᱮᱫ ᱞᱮᱠᱟ ᱚᱞᱪᱤᱠᱤ ᱪᱮᱫ ᱥᱟᱱᱟᱭᱮᱫ ᱯᱮ ᱪᱚᱝ? ᱡᱟᱦᱳ, ᱤᱧᱟᱹᱜ ᱠᱟᱛᱷᱟ ᱯᱮ ᱢᱟᱱᱟᱣ ᱵᱟᱛᱟᱣ ᱠᱮᱫ ᱜᱮᱭᱟ, ᱦᱚᱦᱚᱣᱟᱫ ᱯᱮ ᱦᱮᱡ ᱮᱱᱟ ᱯᱮ, ᱟᱹᱰᱤ ᱟᱹᱰᱤ ᱨᱟᱹᱥᱠᱟᱹᱧ ᱵᱩᱡᱷᱟᱹᱣᱟ᱾ ᱟᱫᱚ ᱡᱷᱚᱛᱚ ᱦᱚᱲ ᱜᱮᱯᱮ ᱢᱟᱱᱮ ᱯᱮ ᱚᱞᱚᱜ ᱯᱟᱲᱦᱟᱜ ᱠᱟᱱᱟ, ᱦᱮᱸ ᱥᱮ ᱵᱟᱝ? ᱦᱚᱸ᱾ ᱴᱷᱤᱠ ᱜᱮᱭᱟ᱾ ᱟᱫᱚ ᱟᱵᱚ ᱢᱟ ᱥᱤᱸᱜᱤ ᱢᱟᱦᱟ ᱠᱮ ᱥᱤᱸᱜᱤ ᱢᱟᱦᱟ ᱚᱞᱪᱤᱠᱤ ᱵᱚᱱ ᱚᱞᱚᱜ ᱠᱟᱱᱟ, ᱟᱫᱚ ᱯᱮ ᱦᱤᱡᱩᱜᱼᱟ ᱥᱮ ᱵᱟᱝ? ᱦᱮᱡ ᱢᱟᱞᱮ ᱦᱤᱡᱩᱜᱼᱟ, ᱟᱫᱚ ᱚᱲᱟᱜ ᱦᱚᱲ ᱜᱮᱠᱚ ᱢᱟᱱᱟᱭᱮᱫ ᱞᱮᱭᱟ, ᱞᱟᱹᱭᱮᱫ ᱟᱠᱚ ᱚᱞᱪᱤᱠᱤ ᱚᱞ ᱠᱟᱛᱮ ᱪᱮᱫ ᱯᱮ ᱧᱟᱢᱟ? ᱚᱞᱪᱤᱠᱤ ᱚᱞ ᱠᱟᱛᱮ ᱪᱮᱫ ᱞᱮ ᱧᱟᱢᱟ ᱥᱮ ᱪᱮᱫ ᱯᱮ ᱧᱟᱢᱟ? ᱦᱳᱭ, ᱪᱮᱫ ᱞᱮ ᱧᱟᱢᱟ? ᱟᱪᱪᱷᱟ, ᱟᱫᱚ ᱱᱤᱛᱚᱜ ᱢᱟ ᱟᱯᱮ ᱢᱟ +2 ᱠᱟᱱᱟ ᱯᱮ, +2 ᱠᱟᱛᱮ ᱦᱟᱱᱛᱮ ᱯᱮ ᱚᱞᱚᱜᱼᱟ, ᱟᱹᱰᱤ ᱢᱟᱨᱟᱝ ᱠᱩᱠᱢᱩ ᱢᱮᱱᱟᱜ ᱟᱠᱟᱫ ᱟᱯᱮᱭᱟᱜ ᱦᱚᱸ᱾ ᱟᱨ ᱱᱤᱛᱚᱜ ᱠᱚ ᱢᱮᱛᱟ ᱯᱮ ᱠᱟᱱᱟ ᱡᱮ ᱚᱞᱪᱤᱠᱤ ᱚᱞ ᱠᱟᱛᱮ ᱪᱮᱫ ᱯᱮ ᱧᱟᱢᱟ ᱵᱟᱝ? ᱦᱳᱭ᱾ ᱴᱷᱤᱠ ᱜᱮᱭᱟ᱾ ᱟᱫᱚ ᱱᱚᱰᱮ ᱵᱟᱯᱞᱟ ᱠᱚᱲᱟ ᱢᱤᱫᱴᱮᱱ ᱢᱮᱱᱟᱜ ᱟᱠᱟᱫᱮᱭᱟ, ᱱᱩᱭ ᱦᱚᱸ ᱠᱟᱛᱷᱟᱭ ᱟᱸᱡᱚᱢ ᱟᱠᱟᱫ ᱜᱮᱭᱟ᱾ ᱟᱫᱚ ᱚᱞᱪᱤᱠᱤ ᱚᱞ ᱠᱟᱛᱮ ᱪᱮᱫ ᱧᱟᱢᱚᱜᱼᱟ ᱥᱮ ᱵᱟᱝ ᱜᱮ, ᱚᱱᱟ ᱫᱚ ᱤᱧ ᱦᱚᱸ ᱵᱟᱹᱧ ᱵᱟᱲᱟᱭᱟ᱾ ᱦᱳᱭ ᱥᱮ, ᱚᱞᱪᱤᱠᱤ ᱚᱞ ᱠᱟᱛᱮ ᱫᱚ ᱡᱮ ᱯᱩᱭᱞᱩ ᱫᱚ ᱟᱵᱚ ᱫᱚᱵᱚᱱ ᱯᱟᱸᱡᱟᱭᱮᱫᱼᱟ ᱪᱮᱫ ᱵᱚᱱ ᱧᱟᱢᱟ, ᱚᱱᱟ ᱵᱚᱱ ᱯᱟᱸᱡᱟᱭᱮᱫᱼᱟ ᱥᱮ ᱪᱮᱫ ᱵᱚᱱ ᱧᱟᱢᱟ? ᱪᱮᱫ ᱠᱟᱛᱮ ᱪᱮᱫ ᱧᱟᱢᱚᱜᱼᱟ, ᱚᱱᱟ ᱫᱚᱵᱚᱱ ᱩᱭᱦᱟᱹᱨ ᱟᱠᱟᱫ ᱛᱮ ᱵᱟᱵᱚᱱ ᱩᱭᱦᱟᱹᱨ ᱟᱠᱟᱫᱼᱟ᱾ ᱟᱵᱚ ᱫᱚ ᱧᱟᱢ ᱜᱮᱵᱚᱱ ᱩᱭᱦᱟᱹᱨ ᱟᱠᱟᱫᱼᱟ᱾ ᱛᱚ ᱱᱚᱣᱟ ᱟᱵᱚᱣᱟᱜ ᱚᱞ, ᱟᱵᱚᱣᱟᱜ ᱨᱚᱲ, ᱟᱵᱚᱣᱟᱜ ᱛᱮ ᱟᱵᱚ ᱵᱚᱱ ᱚᱞᱚᱜᱼᱟ, ᱨᱚᱲᱟᱵᱚᱱ, ᱛᱤᱱᱟᱹᱜ ᱱᱟᱯᱟᱭ, ᱟᱹᱰᱤ ᱞᱚᱜᱚᱱ ᱵᱚᱱ ᱪᱮᱫᱟ, ᱦᱮᱸ ᱥᱮ ᱵᱟᱝ? ᱪᱮᱫᱟᱵᱚᱱ᱾ ᱟᱫᱚ ᱛᱮᱦᱮᱧ ᱚᱲᱟᱜ ᱯᱮ ᱥᱮᱱ ᱞᱮᱱᱠᱷᱟᱱ ᱱᱚᱣᱟ ᱯᱮ ᱢᱮᱛᱟ ᱠᱚᱣᱟ, ᱮᱭᱳ ᱥᱮ ᱮᱵᱟ, ᱚᱞ ᱪᱤᱠᱤ ᱛᱮ ᱚᱞ ᱠᱟᱛᱮ ᱪᱮᱫ ᱤᱧ ᱧᱟᱢᱟ ᱪᱮ ᱵᱟᱝ ᱜᱮ, ᱚᱱᱟ ᱫᱚ ᱤᱧ ᱫᱚ ᱯᱩᱭᱞᱩ ᱫᱚ ᱵᱟᱹᱧ ᱯᱟᱱᱛᱮᱭᱟ᱾ ᱪᱮᱫ ᱠᱟᱛᱮ ᱪᱮᱫ ᱤᱧ ᱧᱟᱢᱟ, ᱤᱧ ᱫᱚ ᱚᱱᱟᱧ ᱯᱟᱱᱛᱮᱭᱟ᱾ ᱡᱷᱚᱛᱚ ᱦᱚᱲ ᱜᱮᱵᱚᱱ ᱵᱟᱲᱟᱭᱟ, ᱡᱟᱦᱟᱱᱟᱜ ᱡᱤᱱᱤᱥ ᱪᱮᱫ ᱠᱟᱛᱮ ᱜᱮᱵᱚᱱ ᱧᱟᱢᱟ, ᱦᱮᱸ ᱥᱮ ᱵᱟᱝ? ᱟᱨ ᱧᱟᱢ ᱠᱟᱛᱮ ᱪᱮᱫ ᱡᱤᱱᱤᱥ ᱫᱚ, ᱡᱟᱦᱟᱸ ᱡᱤᱱᱤᱥ ᱧᱟᱢᱚᱜᱼᱟ ᱟᱨᱮᱢ ᱪᱮᱫᱟ, ᱚᱱᱟ ᱡᱤᱱᱤᱥ ᱫᱚ ᱢᱟᱱᱮ ᱡᱟᱹᱥᱛᱤ ᱫᱤᱱ ᱞᱟᱹᱜᱤᱫ ᱫᱚ ᱵᱟᱭ ᱛᱟᱦᱮᱱᱟ᱾ ᱟᱫᱚ ᱚᱲᱟᱜ ᱦᱚᱲ ᱨᱮ ᱱᱚᱝᱠᱟ ᱯᱮ ᱢᱮᱛᱟ ᱠᱚᱣᱟ, ᱦᱮᱸ᱾ ᱤᱧᱟᱹᱜ ᱢᱮᱱ ᱫᱚ, ᱟᱯᱮ ᱡᱮᱱᱟᱨᱮᱞ ᱛᱮ ᱡᱟᱦᱟᱸ ᱞᱮᱠᱟ ᱯᱮ ᱚᱞᱚᱜ ᱠᱟᱱᱟ, ᱚᱞᱚᱜ ᱠᱟᱱᱟ ᱯᱮ, ᱟᱯᱮ ᱱᱚᱣᱟ ᱡᱮ ᱡᱮᱱᱟᱨᱮᱞ ᱛᱮᱯᱮ ᱚᱞᱚᱜ ᱠᱟᱱᱟ ᱫᱚ, ᱟᱯᱮ ᱱᱚᱣᱟ ᱨᱮ ᱦᱤᱥᱴᱨᱤ ᱯᱮ ᱵᱟᱲᱟᱭᱟ? ᱪᱮᱫ ᱞᱮᱠᱟᱛᱮ ᱱᱚᱣᱟ ᱩᱛᱱᱟᱹᱣ ᱟᱠᱟᱱ ᱛᱟᱦᱮᱸ ᱢᱮᱱᱛᱮ? ᱚᱱᱟ ᱫᱚ ᱵᱟᱞᱮ ᱵᱟᱲᱟᱭᱟ᱾ ᱵᱟᱯᱮ ᱵᱟᱲᱟᱭᱟ? ᱛᱮᱦᱮᱧ ᱡᱮ ᱟᱵᱚ ᱚᱞ ᱪᱤᱠᱤ ᱵᱚᱱ ᱚᱞᱚᱜᱼᱟ, ᱡᱟᱦᱟᱸ ᱞᱮᱠᱟ ᱵᱚᱱ, ᱢᱟᱱᱮ ᱵᱚᱱ ᱥᱚᱝᱜᱷᱚᱨᱥᱚᱭᱮᱫᱼᱟ, ᱢᱟᱱᱮ ᱟᱨᱦᱚᱸ ᱚᱱᱠᱟᱜᱮ ᱟᱵᱚ ᱥᱟᱶᱛᱟ ᱨᱮ ᱟᱹᱭᱩᱨᱤᱭᱟᱹ ᱠᱚ ᱢᱮᱱᱟᱜ ᱠᱚᱜᱮᱭᱟ᱾ ᱦᱮᱸ, ᱴᱷᱤᱠ ᱱᱚᱝᱠᱟ ᱜᱮ ᱩᱱ ᱥᱚᱢᱚᱭ ᱦᱚᱸ ᱪᱟᱹᱞᱩ ᱟᱠᱟᱱ ᱛᱟᱦᱮᱱᱟ᱾ ᱟᱪᱟᱨᱡᱚ ᱦᱚᱨᱤᱦᱚᱨᱟᱜ ᱠᱟᱛᱷᱟ ᱯᱮ ᱵᱟᱲᱟᱭ ᱟᱠᱟᱫᱼᱟ? ᱯᱮ ᱦᱤᱲᱤᱧ ᱪᱟᱵᱟ ᱠᱮᱜᱼᱟ? ᱵᱟᱲᱟᱭ ᱜᱮ, ᱟᱹᱰᱤ ᱫᱤᱱ ᱵᱟᱲᱟᱭ᱾ ᱩᱱᱤ ᱢᱟ ᱦᱩᱰᱤᱧ ᱦᱩᱰᱤᱧ ᱠᱷᱚᱱᱟᱜ ᱢᱤᱫᱴᱮᱡ ᱥᱤᱠᱠᱷᱚᱠᱮ ᱛᱟᱦᱮᱸ ᱠᱟᱱᱟ, ᱟᱪᱟᱨᱡᱚ ᱦᱚᱨᱤᱦᱚᱨᱟᱜ ᱠᱟᱛᱷᱟ᱾ ᱟᱨ ᱛᱮᱦᱮᱧ ᱟᱵᱚ ᱥᱟᱶᱛᱟ ᱨᱮ, ᱟᱵᱚ ᱥᱟᱱᱛᱟᱲ ᱥᱟᱶᱛᱟ ᱨᱮ ᱠᱷᱟᱹᱞᱤ ᱨᱮᱯᱮᱡ, ᱵᱷᱮᱜᱮ ᱵᱷᱮᱫ, ᱦᱟᱱᱟ ᱱᱟᱣᱟ᱾ ᱢᱮᱱᱠᱷᱟᱱ ᱱᱚᱣᱟ ᱤᱫᱤ ᱠᱟᱛᱮ ᱛᱤᱥ ᱦᱚᱸ ᱠᱷᱩᱵ ᱠᱚᱢ ᱦᱚᱲ ᱜᱮᱠᱚ ᱨᱚᱲ ᱵᱟᱲᱟᱭᱟ᱾ ᱱᱚᱜᱼᱚᱭ ᱱᱚᱝᱠᱟ ᱦᱤᱸᱥᱟᱹ ᱵᱟᱹᱭᱨᱤ, ᱚᱠᱚᱭ ᱡᱟᱦᱟᱸᱭ ᱦᱚᱲ ᱱᱟᱥᱮᱱᱟᱜ ᱮ ᱨᱟᱠᱟᱵ ᱡᱚᱜᱚᱜ ᱠᱟᱱᱟ ᱟᱵᱚ ᱥᱟᱱᱛᱟᱲ ᱥᱟᱶᱛᱟ ᱨᱮᱫᱚ, ᱩᱱᱤ ᱫᱚ ᱚᱨ ᱡᱚᱜ ᱮ ᱠᱟᱱᱟ ᱠᱚ᱾ ᱱᱚᱜᱼᱚ ᱱᱚᱝᱠᱟ ᱥᱮ ᱧᱮᱞᱚᱜ ᱠᱟᱱᱟ ᱥᱮ, ᱦᱮᱸ ᱥᱮ ᱵᱟᱝ? ᱚᱱᱠᱟ ᱧᱮᱞᱚᱜ ᱠᱟᱱᱟ᱾ ᱟᱫᱚ ᱱᱚᱣᱟ ᱠᱷᱚᱱ ᱫᱟᱨᱟᱢ ᱞᱟᱹᱜᱤᱫ ᱫᱚ ᱢᱤᱫᱴᱮᱱ ᱦᱚᱨ ᱢᱮᱱᱟᱜ ᱟᱠᱟᱫᱼᱟ᱾ ᱯᱩᱭᱞᱩ ᱛᱮ ᱟᱯᱮ ᱱᱤᱡᱮᱛᱮ ᱡᱚᱠᱷᱚᱱ ᱟᱯᱮ ᱵᱟᱝ ᱯᱮ ᱩᱯᱨᱩᱢ ᱟᱠᱟᱱᱟ ᱡᱮ ᱤᱧ ᱫᱚᱧ ᱚᱠᱚᱭ ᱠᱟᱱᱟ ᱢᱮᱱᱛᱮ, ᱤᱱᱟᱹ ᱠᱷᱟᱱ ᱢᱟ ᱫᱩᱠ ᱢᱮᱱᱟᱜ ᱜᱮᱭᱟ᱾ ᱡᱟᱦᱟᱸ ᱞᱮᱠᱟ ᱵᱟᱯᱞᱟᱜ ᱢᱟᱲᱟᱝ ᱨᱮ ᱡᱩᱫᱤ ᱟᱢ ᱵᱚᱭᱦᱟ ᱵᱟᱢ ᱵᱟᱲᱟᱭᱟ ᱵᱟᱯᱞᱟ ᱠᱟᱛᱮ ᱪᱮᱫ ᱦᱩᱭᱩᱜᱼᱟ, ᱟᱨ ᱜᱟᱹᱰᱤ ᱪᱟᱹᱞᱩ ᱢᱟᱲᱟᱝ ᱨᱮ ᱡᱩᱫᱤ ᱟᱢ ᱵᱟᱢ ᱵᱟᱲᱟᱭᱟ ᱠᱞᱟᱪ ᱫᱚ ᱪᱮᱫ ᱠᱟᱱᱟ, ᱠᱷᱟᱹᱞᱤ ᱦᱚᱲ ᱧᱮᱞ ᱛᱮᱢ ᱪᱮᱫ ᱟᱠᱟᱫᱼᱟ, ᱮᱱᱠᱷᱟᱱ ᱢᱟ ᱫᱩᱠ ᱢᱮᱱᱟᱜ ᱜᱮᱭᱟ, ᱦᱮᱸ ᱥᱮ ᱵᱟᱝ? ᱢᱮᱱᱟᱜᱼᱟ ᱥᱮ ᱵᱟᱝ? ᱡᱟᱦᱟᱱᱟᱜ ᱡᱤᱱᱤᱥ ᱵᱟᱢ ᱵᱟᱲᱟᱭᱟ ᱟᱨᱮᱢ ᱪᱟᱹᱞᱩ ᱟᱠᱟᱫᱼᱟ, ᱚᱱᱟ ᱨᱮᱫᱚ ᱫᱩᱠ ᱢᱮᱱᱟᱜᱼᱟ᱾ ᱟᱢ ᱡᱩᱫᱤ ᱰᱷᱮᱨ ᱫᱟᱠᱟ ᱡᱚᱢ ᱨᱮ, ᱡᱚᱢ ᱠᱟᱛᱮ ᱡᱩᱫᱤ ᱟᱢᱟᱜ ᱞᱟᱡ ᱨᱮᱭᱟᱜ ᱪᱮᱫ ᱯᱚᱨᱤᱵᱚᱨᱛᱚᱱ ᱦᱤᱡᱩᱜᱼᱟ ᱟᱢ ᱵᱟᱢ ᱵᱟᱲᱟᱭᱟ, ᱮᱱᱠᱷᱟᱱ ᱢᱟᱢ ᱡᱷᱟᱲᱟᱜ ᱜᱮᱭᱟ ᱥᱮ ᱵᱟᱝ? ᱟᱨ ᱤᱱᱟᱹᱜ ᱮᱢ ᱡᱚᱢ ᱠᱟᱜᱼᱟ᱾ ᱴᱷᱤᱠ ᱚᱱᱠᱟ ᱜᱮ᱾ ᱟᱫᱚ ᱤᱧᱤᱧ ᱢᱮᱱᱟ ᱥᱮ, ᱱᱚᱣᱟ ᱥᱤᱸᱜᱤ ᱢᱟᱦᱟ ᱦᱤᱡᱩᱜ ᱠᱟᱱᱟ ᱱᱟᱦᱟᱜ, ᱱᱚᱣᱟ ᱥᱤᱸᱜᱤ ᱢᱟᱦᱟ ᱯᱚᱨᱮ ᱵᱚ ᱡᱷᱚᱛᱚ ᱜᱮᱵᱚᱱ ᱦᱤᱡᱩᱜ ᱢᱟ᱾ ᱟᱨ ᱚᱲᱟᱜ ᱨᱮᱠᱚ ᱢᱮᱱᱠᱷᱟᱱ ᱜᱟᱨᱰᱤᱭᱟᱱ ᱥᱚᱦᱚ ᱠᱚ ᱦᱤᱡᱩᱜ ᱢᱟ, ᱨᱚᱯᱚᱲᱟᱵᱚᱱ, ᱜᱟᱞᱚᱪᱟᱵᱚᱱ᱾ ᱟᱨ ᱟᱯᱮᱭᱟᱜ ᱠᱤ ᱱᱚᱝᱠᱟ ᱢᱚᱱᱮ ᱵᱟᱝ ᱦᱤᱡᱩᱜ ᱠᱟᱱᱟ ᱡᱮ ᱟᱵᱚ ᱥᱟᱱᱛᱟᱲ ᱥᱟᱶᱛᱟ ᱤᱫᱤ ᱠᱟᱛᱮ ᱠᱤᱪᱷᱤ ᱤᱧ ᱱᱟᱥᱮᱱᱟᱜ ᱱᱤᱱᱟᱹᱜ ᱦᱚᱲᱤᱧ ᱠᱟᱹᱢᱤᱭᱟ? ᱢᱚᱱᱮ ᱨᱮ ᱦᱤᱡᱩᱜ ᱠᱟᱱᱟ ᱥᱮ ᱵᱟᱝ? ᱛᱮᱦᱮᱧ ᱟᱵᱚ ᱡᱮᱱᱟᱨᱮᱞ ᱛᱮ ᱟᱹᱰᱤ ᱜᱟᱱ ᱵᱚᱱ ᱚᱞ ᱟᱠᱟᱱᱟ, ᱦᱮᱸ ᱥᱮ ᱵᱟᱝ? ᱟᱯᱮ ᱦᱚᱸ ᱚᱱᱟ ᱢᱚᱱᱮ ᱨᱮ ᱢᱮᱱᱟᱜ ᱟᱠᱟᱫᱟ, ᱢᱮᱱᱠᱷᱟᱱ ᱟᱞᱮ ᱦᱚᱸᱞᱮ ᱞᱮᱠᱷᱚᱠᱚᱜᱼᱟ, ᱠᱚᱵᱤᱜᱼᱟ, ᱢᱟᱱᱮ ᱠᱩᱠᱢᱩ ᱢᱤᱫᱴᱮᱡ ᱛᱟᱦᱮᱱ ᱜᱮᱭᱟ ᱛᱚ, ᱦᱮᱸ ᱥᱮ ᱵᱟᱝ? ᱛᱚ ᱤᱧᱟᱹᱜ ᱢᱮᱱ ᱫᱚ ᱟᱯᱮ ᱟᱵᱚᱣᱟᱜ ᱨᱚᱲ ᱛᱮ, ᱟᱵᱚᱣᱟᱜ ᱨᱚᱲ ᱵᱚᱱ ᱵᱟᱲᱟᱭ ᱜᱮᱭᱟ, ᱚᱞ ᱵᱚᱱ ᱪᱮᱫ ᱞᱮᱠᱷᱟᱱ ᱜᱮ ᱟᱯᱮ ᱱᱤᱡᱮ ᱱᱤᱡᱮ ᱛᱮ ᱟᱯᱮ ᱛᱮ ᱪᱮᱫ ᱢᱟᱥᱮ ᱟᱯᱮ ᱢᱤᱫᱴᱮᱡ ᱡᱟᱦᱟᱱᱟᱜ ᱢᱤᱫᱴᱮᱡ ᱟᱨᱴᱤᱠᱮᱞ ᱯᱮ ᱚᱞ ᱫᱟᱲᱮᱭᱟᱜᱼᱟ᱾ ᱟᱨᱴᱤᱠᱮᱞ ᱢᱮᱱᱫᱚ ᱢᱤᱫᱴᱮᱡ ᱜᱚᱞᱯᱚ ᱦᱩᱭᱮᱱ, ᱠᱤᱝᱵᱟ ᱢᱤᱫᱴᱮᱡ ᱵᱟᱦᱟ ᱨᱮᱱᱟᱜ, ᱟᱨᱴᱤᱠᱮᱞ ᱫᱚ ᱦᱩᱭᱱᱟ ᱢᱤᱫᱴᱮᱡ ᱵᱟᱦᱟ ᱨᱮᱱᱟᱜ ᱫᱷᱚᱨᱚᱢ ᱫᱚ ᱪᱮᱫ ᱠᱟᱱᱟ? ᱵᱟᱦᱟ ᱫᱚ ᱢᱤᱫᱴᱮᱡ ᱡᱟᱦᱟᱸ ᱞᱮᱠᱟ ᱥᱟᱨᱡᱚᱢ ᱵᱟᱦᱟ ᱨᱮᱭᱟᱜ ᱟᱨᱴᱤᱠᱮᱞ ᱡᱩᱫᱤᱢ ᱚᱞᱟ, ᱢᱮᱱᱫᱚ ᱫᱷᱚᱨᱚᱢ ᱚᱞ ᱛᱮ ᱩᱱᱤ ᱪᱮᱫ ᱨᱮ ᱞᱟᱜᱟᱜᱼᱟ, ᱚᱱᱟ ᱦᱩᱭᱱᱟ ᱟᱨᱴᱤᱠᱮᱞ᱾ ᱱᱟᱥᱮᱱᱟᱜ ᱵᱚᱱ ᱚᱞ ᱯᱟᱲᱦᱟᱣ ᱧᱚᱜ ᱠᱷᱟᱱ ᱟᱯᱮ ᱱᱤᱦᱟᱹᱛᱤ ᱦᱚᱭᱛᱳ ᱞᱮᱠᱷᱚᱠ ᱠᱚ ᱦᱩᱭ ᱫᱟᱲᱮᱭᱟᱜᱼᱟ, ᱟᱨ ᱵᱟᱝ ᱠᱚ ᱦᱩᱭᱩᱜ ᱨᱮᱦᱚᱸ ᱢᱤᱫᱴᱮᱡ ᱫᱚ ᱵᱮᱥ ᱥᱤᱠᱷᱤᱛ ᱤᱫᱤ ᱠᱟᱛᱮ ᱟᱨᱦᱚᱸ ᱵᱟᱨ ᱯᱮ ᱦᱚᱲ ᱯᱮ ᱥᱮᱪᱮᱫ ᱫᱟᱲᱮᱭᱟᱠᱚᱣᱟ, ᱦᱮᱸ ᱥᱮ ᱵᱟᱝ? ᱛᱚᱵᱮ ᱦᱤᱡᱩᱜᱼᱟ ᱛᱚ? ᱱᱤᱦᱟᱹᱛ ᱜᱮ ᱛᱚ? ᱛᱚᱵᱮ ᱛᱮᱦᱮᱧ ᱪᱮᱫ ᱯᱮ ᱪᱮᱫ ᱠᱮᱜᱼᱟ? ᱚᱞ ᱪᱤᱠᱤ ᱛᱮ ᱪᱮᱫ ᱧᱟᱢᱚᱜᱼᱟ? ᱪᱮᱫ ᱧᱟᱢᱚᱜᱼᱟ ᱯᱮ ᱯᱟᱱᱛᱮᱭᱟ ᱥᱮ ᱪᱮᱫ ᱠᱟᱛᱮ ᱪᱮᱫ ᱧᱟᱢᱚᱜᱼᱟ ᱚᱱᱟ ᱯᱮ ᱯᱟᱱᱛᱮᱭᱟ? ᱠᱟᱛᱮ ᱪᱮᱫ ᱧᱟᱢᱚᱜᱼᱟ, ᱚᱱᱟ ᱫᱚ ᱯᱟᱱᱛᱮᱭᱟ᱾ ᱪᱮᱫ ᱠᱟᱛᱮ ᱪᱮᱫ ᱧᱟᱢᱚᱜᱼᱟ? ᱯᱩᱭᱞᱩ ᱟᱢ ᱪᱷᱩᱴᱟᱹᱣ ᱞᱮᱱ ᱢᱮ, ᱤᱱᱟᱹ ᱯᱚᱨᱮ ᱪᱮᱫ ᱧᱟᱢᱚᱜᱼᱟ, ᱚᱱᱟ ᱵᱚᱱ ᱯᱟᱱᱛᱮᱭᱟ᱾ ᱦᱮᱸ ᱥᱮ ᱵᱟᱝ? ᱛᱚᱵᱮ ᱦᱤᱡᱩᱜ ᱛᱟᱵᱚᱱ ᱯᱮ, ᱟᱨ ᱟᱵᱚᱣᱟᱜ ᱦᱚᱨᱚᱜ ᱠᱟᱛᱮ ᱜᱮ ᱦᱤᱡᱩᱜ ᱛᱟᱵᱚᱱ ᱯᱮ᱾ ᱟᱨ ᱟᱥᱲᱟ ᱫᱚ ᱚᱠᱟᱨᱮ ᱵᱮᱨᱮᱫ ᱟᱠᱟᱱᱟ, ᱵᱟᱰᱟᱭ ᱜᱮᱭᱟ ᱯᱮ? ᱢᱟᱥᱮ ᱵᱟᱹᱵᱩ, ᱟᱵᱚᱣᱟᱜ ᱟᱹᱛᱩ ᱧᱩᱛᱩᱢ ᱞᱟᱹᱭ ᱢᱮ᱾ ᱥᱤᱨᱤᱥᱢᱩᱬᱤ ᱟᱹᱛᱩ, ᱦᱮᱸ ᱥᱮ ᱵᱟᱝ? ᱚᱠᱟ ᱨᱮᱵᱚᱱ ᱚᱞᱚᱜ ᱠᱟᱱᱟ, ᱚᱠᱟ ᱨᱩᱢ ᱨᱮ ᱢᱤᱫᱴᱮᱡ ᱚᱲᱟᱜ ᱛᱚ ᱢᱮᱱᱟᱜ ᱟᱠᱟᱫ ᱥᱮ? ᱚᱱᱟ ᱧᱩᱛᱩᱢ ᱫᱚ ᱦᱩᱭᱱᱟ ᱯᱷᱮᱥᱤᱞᱤᱴᱤ ᱥᱮᱱᱴᱟᱨ, ᱦᱮᱸ ᱥᱮ ᱵᱟᱝ? ᱚᱸᱰᱮ ᱜᱮᱵᱚᱱ ᱥᱮᱪᱮᱫᱚᱜ ᱠᱟᱱᱟ᱾ ᱢᱟᱪᱮᱫ ᱦᱚᱸᱠᱚ ᱦᱤᱡᱩᱜ ᱠᱟᱱ ᱜᱮᱭᱟ, ᱦᱤᱡᱩᱜ ᱠᱟᱱᱟ ᱠᱚ ᱥᱮ ᱵᱟᱝ? ᱩᱱᱠᱩ ᱫᱚ ᱯᱨᱟᱭᱵᱷᱮᱴ ᱢᱟᱥᱴᱟᱨ ᱠᱟᱱᱟ ᱠᱚ, ᱴᱤᱪᱟᱨ ᱠᱟᱱᱟ ᱠᱚ, ᱦᱤᱡᱩᱜ ᱠᱟᱱᱟ ᱠᱚ᱾ ᱟᱫᱚ ᱡᱟᱦᱳ, ᱦᱤᱡᱩᱜ ᱠᱟᱱ ᱥᱤᱸᱜᱤ ᱢᱟᱦᱟ ᱛᱮᱵᱚᱱ ᱦᱤᱡᱩᱜ ᱢᱟ᱾ ᱟᱵᱚᱣᱟᱜ ᱦᱚᱨᱚᱜ ᱵᱟᱸᱫᱮ, ᱟᱨ ᱢᱤᱫᱴᱟᱝ ᱠᱟᱛᱷᱟ ᱦᱩᱭᱱᱟ, ᱟᱵᱚᱣᱟᱜ ᱦᱚᱨᱚᱜ ᱵᱟᱸᱫᱮ ᱠᱟᱛᱮ ᱜᱮ ᱪᱮᱫᱟᱜ ᱵᱚᱱ ᱦᱤᱡᱩᱜᱼᱟ? ᱪᱮᱫᱟᱜ ᱥᱩᱴ ᱠᱟᱛᱮ ᱵᱟᱵᱚᱱ ᱦᱮᱡ ᱫᱟᱲᱮᱭᱟᱜᱼᱟ? ᱵᱟᱲᱟᱭ ᱯᱮ ᱥᱮ ᱵᱟᱝ? ᱵᱟᱞᱮ ᱵᱟᱰᱟᱭᱟ᱾ ᱵᱟᱯᱮ ᱵᱟᱲᱟᱭ ᱠᱟᱜᱼᱟ? ᱟᱵᱚ ᱢᱟ ᱥᱩᱴ ᱵᱩᱴ ᱫᱤᱱ ᱥᱟᱨᱟ ᱜᱮᱵᱚᱱ ᱦᱚᱨᱚᱜᱮᱜᱼᱟ, ᱦᱮᱸ ᱥᱮ ᱵᱟᱝ? ᱢᱤᱫ ᱜᱷᱟᱹᱲᱤᱡ ᱞᱟᱹᱜᱤᱫ ᱟᱵᱚ ᱟᱵᱚᱣᱟᱜ ᱩᱯᱨᱩᱢ ᱛᱮ ᱵᱟᱵᱚᱱ ᱦᱮᱡ ᱫᱟᱲᱮᱭᱟᱜᱼᱟ, ᱟᱵᱚᱣᱟᱜ ᱩᱯᱨᱩᱢ ᱟᱹᱜᱩ ᱠᱟᱛᱮ ᱵᱟᱵᱚᱱ ᱦᱮᱡ ᱫᱟᱲᱮᱭᱟᱜᱼᱟ᱾ ᱦᱮᱡ ᱫᱟᱲᱮᱭᱟᱜ ᱜᱮᱭᱟ ᱵᱚᱱ᱾ ᱦᱮᱡ ᱫᱟᱲᱮᱭᱟᱜ ᱜᱮᱭᱟ ᱵᱚᱱ, ᱦᱮᱸ ᱥᱮ ᱵᱟᱝ? ᱟᱨ ᱟᱹᱰᱤᱜᱟᱱ ᱠᱚ ᱚᱞ ᱵᱟᱲᱟ ᱟᱠᱟᱱᱟ, ᱟᱹᱰᱤᱜᱟᱱ ᱡᱟᱹᱦᱩ ᱠᱩᱥᱤ ᱵᱩᱡᱷᱟᱹᱜᱼᱟ᱾ ᱟᱪᱪᱷᱟ, ᱢᱤᱫᱴᱮᱡ ᱠᱟᱛᱷᱟᱧ ᱠᱩᱞᱤ ᱯᱮᱭᱟ, ᱢᱳᱴᱤᱵᱷᱮᱥᱚᱱ ᱨᱮᱱᱟᱜ ᱥᱟᱱᱛᱟᱲ ᱯᱮ ᱵᱟᱲᱟᱭᱟ ᱪᱮᱫ ᱠᱟᱱᱟ? ᱥᱟᱱᱛᱟᱲ ᱛᱮ ᱪᱮᱫ ᱠᱚ ᱞᱟᱹᱭᱟ ᱢᱳᱴᱤᱵᱷᱮᱥᱚᱱ? ᱵᱟᱯᱮ ᱵᱟᱲᱟᱭᱟ? ᱢᱳᱴᱤᱵᱷᱮᱥᱚᱱ ᱨᱮᱱᱟᱜ ᱢᱮᱱ ᱫᱚ ᱦᱩᱭᱩᱜ ᱠᱟᱱᱟ, ᱪᱮᱫ ᱠᱚ ᱞᱟᱹᱭᱟ ᱢᱟᱥᱮ? ᱩᱫᱽᱜᱟᱹᱣ, ᱩᱫᱽᱜᱟᱹᱣ, ᱩᱫᱽᱜᱟᱹᱣ᱾ ᱡᱟᱦᱟᱸ ᱛᱤᱱᱟᱹᱜ ᱟᱯᱮ ᱨᱤᱞᱥ ᱯᱮ ᱧᱮᱞᱮᱫᱼᱟ ᱥᱮ ᱢᱳᱴᱤᱵᱷᱮᱥᱚᱱ ᱨᱤᱞᱥ ᱠᱚ, ᱚᱱᱟ ᱫᱚ ᱟᱵᱚ ᱥᱟᱱᱛᱟᱲ ᱛᱮᱫᱚ ᱠᱚ ᱞᱟᱹᱭᱟ ᱩᱫᱽᱜᱟᱹᱣ᱾ ᱩᱫᱽᱜᱟᱹᱣ᱾ ᱟᱨ ᱱᱩᱠᱤᱱ ᱠᱚᱲᱟ ᱦᱚᱸ ᱯᱩᱨᱟᱹ ᱯᱷᱨᱤ ᱯᱷᱟᱭᱟᱨ ᱨᱮ ᱯᱩᱨᱟᱹ ᱵᱮᱥᱛᱚ ᱢᱮᱱᱟᱜ ᱟᱠᱟᱫ ᱠᱤᱱᱟ᱾ ᱛᱚ ᱱᱩᱠᱤᱱ ᱪᱮᱫ ᱵᱚ ᱢᱮᱱ ᱫᱟᱲᱮᱭᱟᱠᱤᱱᱟ ᱠᱤ? ᱵᱟᱝ᱾ ᱪᱮᱫᱟᱜ ᱚᱱᱟ ᱫᱚ ᱩᱱᱠᱤᱱᱟᱜ ᱟᱨ ᱢᱤᱫᱴᱮᱱ ᱠᱟᱛᱷᱟ ᱦᱩᱭᱩᱜ ᱠᱟᱱᱟ, ᱜᱮᱢ ᱮᱱᱮᱡ ᱫᱚ ᱢᱟᱭᱤᱱᱰ ᱯᱷᱨᱤ, ᱵᱟᱲᱟᱭ ᱯᱮ ᱥᱮ ᱵᱟᱝ? ᱢᱮᱱᱠᱷᱟᱱ ᱚᱱᱟ ᱜᱮᱢ ᱮᱱᱮᱡ ᱯᱮ ᱡᱟᱦᱟᱸ ᱜᱮᱢ ᱟᱯᱮ ᱯᱷᱤᱡᱤᱠᱟᱞ ᱞᱟᱹᱜᱤᱫ ᱵᱮᱥᱟ, ᱢᱮᱱᱫᱚ ᱦᱚᱲᱢᱚ ᱞᱟᱹᱜᱤᱫ ᱴᱷᱤᱠᱟ᱾ ᱱᱚᱣᱟ ᱯᱷᱨᱤ ᱯᱷᱟᱭᱟᱨ ᱠᱚᱫᱚ ᱤᱧ ᱦᱚᱸᱧ ᱮᱱᱮᱡ ᱜᱮ ᱛᱟᱦᱮᱱᱟ, ᱟᱹᱰᱤ ᱡᱳᱨᱤᱧ ᱮᱱᱮᱡ ᱜᱮ ᱛᱟᱦᱮᱱᱟ᱾ 3 ᱥᱮᱨᱢᱟ ᱜᱟᱱ ᱦᱩᱭᱱᱟ, 4 ᱥᱮᱨᱢᱟ ᱢᱟᱲᱟᱝ ᱨᱮ, ᱡᱚᱠᱷᱚᱱ ᱤᱧ ᱴᱷᱮᱱ ᱟᱹᱠᱤᱞ ᱵᱟᱭ ᱛᱟᱦᱮᱸ ᱠᱟᱱᱟ, ᱜᱮᱭᱟᱱ ᱵᱟᱭ ᱛᱟᱦᱮᱸ ᱠᱟᱱᱟ, ᱱᱚᱣᱟ ᱪᱮᱫ ᱠᱟᱛᱮ ᱪᱮᱫ ᱧᱟᱢᱚᱜᱼᱟ, ᱵᱟᱥ ᱩᱱ ᱥᱚᱢᱚᱭ ᱫᱚ ᱢᱤᱫᱴᱮᱡ ᱮᱱᱴᱟᱨᱴᱮᱱᱢᱮᱱᱴ ᱛᱟᱦᱮᱸ ᱠᱟᱱᱟ᱾ ᱮ ᱠᱚᱲᱟ, ᱤᱧᱟᱹᱜ ᱠᱟᱛᱷᱟ ᱵᱤᱱ ᱟᱸᱡᱚᱢ ᱠᱷᱟᱱ ᱱᱟᱥᱮᱱᱟᱜ ᱫᱚᱦᱚ ᱡᱚᱝ ᱵᱤᱱ᱾ ᱥᱮ ᱪᱮᱫ ᱵᱤᱱ ᱞᱟᱹᱭᱟ? ᱦᱳᱭ᱾ ᱢᱟᱱᱟᱣ ᱵᱟᱛᱟᱣ ᱜᱮ ᱫᱷᱚᱨᱚᱢ ᱫᱚ᱾ ᱦᱮᱸ ᱥᱮ ᱵᱟᱝ? ᱴᱷᱤᱠ ᱜᱮᱭᱟ, ᱡᱟᱭᱦᱳᱠ ᱤᱧ ᱫᱚᱦᱚ ᱠᱟᱜᱼᱟ᱾ ᱟᱫᱚ ᱯᱮ ᱦᱤᱡᱩᱜᱼᱟ ᱪᱮ ᱵᱟᱝ? ᱦᱤᱡᱩᱜᱼᱟ ᱯᱮ᱾ ᱥᱮᱪᱮᱫᱚᱜᱼᱟ ᱯᱮ ᱱᱤᱦᱟᱹᱛᱤ, ᱪᱮᱫᱚᱜ ᱟᱵᱚᱱ ᱡᱷᱚᱛᱚ ᱦᱚᱲᱛᱮ᱾ ᱟᱨ ᱱᱚᱣᱟ ᱫᱚ ᱦᱩᱭᱱᱟ ᱜᱩᱨᱩ ᱜᱚᱢᱠᱮᱭᱟᱜ 100 ᱥᱮᱨᱢᱟ ᱯᱩᱨᱟᱹᱣ ᱚᱞᱪᱤᱠᱤ ᱱᱟᱦᱟᱜ ᱮ ᱪᱷᱟᱨᱟᱣ ᱟᱠᱟᱫ ᱛᱟᱦᱮᱱᱟ, ᱟᱫᱚ ᱩᱰᱩᱠ ᱟᱠᱟᱫ ᱛᱟᱦᱮᱱᱟ, ᱢᱟᱱᱮ 100 ᱥᱮᱨᱢᱟ ᱯᱩᱨᱟᱹᱣ ᱮᱱᱟ᱾ ᱵᱟᱰᱟᱭ ᱯᱮ ᱥᱮ ᱵᱟᱝ? ᱵᱟᱲᱟᱭ᱾ ᱵᱟᱰᱟᱭ᱾ ᱟᱨ ᱥᱤᱠᱠᱷᱤᱛ ᱫᱚ ᱩᱱᱤ ᱜᱮᱠᱚ ᱢᱮᱛᱟᱭᱟ, ᱵᱟᱝ ᱥᱤᱠᱠᱷᱤᱛ ᱠᱟᱛᱮ ᱨᱮᱦᱚᱸ ᱡᱩᱫᱤ ᱢᱤᱫ ᱦᱚᱲᱟᱜ ᱫᱩᱠ ᱮ ᱵᱩᱡᱷᱟᱹᱣ ᱫᱟᱲᱮᱭᱟᱜᱼᱟ, ᱢᱟᱱᱮ ᱟᱹᱭᱠᱟᱹᱣ ᱫᱟᱲᱮᱭᱟᱜᱼᱟᱭ, ᱩᱱᱤᱜᱮ ᱥᱤᱠᱠᱷᱤᱛ᱾ ᱟᱨ ᱢᱤᱫ ᱦᱚᱲ ᱡᱩᱫᱤ ᱥᱤᱠᱠᱷᱤᱛ ᱠᱟᱛᱮ ᱟᱨ ᱢᱤᱫ ᱦᱚᱠ ᱟᱹᱭᱫᱟᱹᱨᱤ ᱨᱮᱡᱟᱭ, ᱩᱱᱤ ᱫᱚ ᱥᱤᱠᱠᱷᱤᱛ ᱛᱤᱥ ᱦᱚᱸ ᱵᱟᱠᱚ ᱢᱮᱛᱟᱭᱟ᱾ ᱦᱮᱸ ᱥᱮ ᱵᱟᱝ? ᱟᱨ ᱟᱵᱚ ᱱᱤᱛᱚᱜ ᱫᱤᱥᱚᱢ ᱨᱮ ᱢᱟ ᱞᱟᱹᱭ ᱯᱮ ᱛᱤᱱᱟᱹᱜ ᱥᱤᱠᱠᱷᱤᱛ ᱢᱮᱱᱟᱜ ᱠᱚᱣᱟ? ᱴᱷᱤᱠ ᱜᱮᱭᱟ ᱛᱚᱵᱮ, ᱦᱮᱞᱟ᱾ ᱟᱫᱚ ᱱᱚᱜᱼᱚᱭ ᱦᱤᱡᱩᱜ ᱠᱟᱱ ᱥᱤᱸᱜᱤ ᱢᱟᱦᱟ ᱫᱚ ᱡᱚᱛᱚ ᱦᱚᱲ ᱜᱮᱵᱚᱱ ᱦᱤᱡᱩᱜᱼᱟ, ᱵᱚᱞᱚᱜ ᱟᱵᱚᱱ᱾ ᱟᱨ ᱛᱮᱦᱮᱧ ᱡᱟᱦᱟᱸ ᱞᱮᱠᱟ ᱠᱟᱛᱷᱟ ᱠᱚᱧ ᱢᱮᱱ ᱠᱮᱜᱼᱟ, ᱱᱚᱣᱟ ᱠᱚ ᱠᱟᱛᱷᱟ ᱠᱚ ᱠᱷᱟᱨᱟᱯᱤᱧ ᱢᱮᱱ ᱠᱮᱜᱼᱟ ᱠᱤ? ᱵᱟᱝ ᱜᱮ᱾ ᱟᱨ ᱱᱚᱝᱠᱟ ᱠᱟᱛᱷᱟ ᱟᱸᱡᱚᱢ ᱥᱟᱱᱟᱭᱮᱫ ᱯᱮ ᱥᱮ ᱵᱟᱝ? ᱦᱚᱸ᱾ ᱚᱱᱠᱟᱱ ᱩᱫᱽᱜᱟᱹᱣᱟᱱ ᱠᱟᱛᱷᱟ, ᱢᱮᱱᱫᱚ ᱢᱳᱴᱤᱵᱷᱮᱥᱚᱱ ᱠᱟᱛᱷᱟ ᱟᱸᱡᱚᱢ ᱥᱟᱱᱟᱭᱮᱫ ᱯᱮ ᱥᱮ ᱵᱟᱝ? ᱟᱸᱡᱚᱢ ᱥᱟᱱᱟ᱾ ᱴᱷᱤᱠ ᱜᱮᱭᱟ, ᱛᱚᱵᱮ ᱦᱤᱡᱩᱜ ᱠᱟᱱ ᱥᱤᱸᱜᱤ ᱢᱟᱦᱟ ᱠᱷᱚᱱ ᱛᱚᱵᱮ ᱦᱤᱡᱩᱜ ᱛᱟᱵᱚᱱ ᱯᱮ᱾ ᱥᱚᱯᱛᱟᱦᱚ ᱠᱚ ᱢᱤᱫ ᱫᱷᱟᱣ ᱵᱚᱱ ᱦᱤᱡᱩᱜᱼᱟ, ᱦᱮᱸ ᱥᱮ ᱵᱟᱝ? ᱦᱚᱸ᱾ ᱫᱤᱱᱟᱹᱢ ᱫᱚ ᱵᱟᱝ, ᱤᱱᱟᱹ ᱨᱮᱦᱚᱸ ᱚᱠᱛᱚ ᱮᱢ ᱛᱟᱵᱚᱱ ᱯᱮ᱾ ᱟᱨ ᱴᱷᱤᱠ ᱜᱮᱭᱟ, ᱪᱚᱞᱚ ᱟᱯᱮ ᱦᱚᱸ ᱱᱤᱛᱚᱜ ᱠᱷᱮᱞ ᱚᱠᱛᱚ ᱦᱩᱭᱱᱟ, ᱟᱨ ᱱᱚᱣᱟ ᱵᱚᱞ ᱮᱱᱮᱡ ᱠᱷᱮᱞ ᱠᱚ ᱟᱹᱰᱤ ᱵᱮᱥ ᱠᱟᱱ ᱜᱮᱭᱟ ᱦᱚᱲᱢᱚ ᱞᱟᱹᱜᱤᱫ, ᱦᱮᱸ ᱥᱮ ᱵᱟᱝ? ᱛᱚ ᱴᱷᱤᱠ ᱜᱮᱭᱟ, ᱪᱚᱞᱚ᱾ ᱟᱨ ᱠᱚᱲᱟ ᱟᱹᱵᱤᱱ, ᱦᱮᱞᱟ᱾ ᱵᱚᱞ ᱦᱚᱸᱵᱤᱱ ᱮᱱᱮᱡ ᱠᱟᱱ ᱜᱮᱭᱟ, ᱥᱟᱶᱛᱮ ᱟᱫᱚ ᱱᱚᱣᱟ ᱫᱚ ᱱᱟᱥᱮᱱᱟᱜ ᱵᱤᱱ ᱠᱚᱢ ᱡᱚᱜᱟ, ᱦᱮᱞᱟ᱾ ᱱᱚᱣᱟ ᱫᱚ ᱦᱩᱭᱱᱟ ᱰᱤᱡᱤᱴᱟᱞ ᱜᱮᱢ ᱠᱟᱱᱟ, ᱢᱟᱭᱤᱱᱰ ᱮ ᱰᱟᱭᱵᱷᱟᱨᱴᱟ᱾ ᱟᱨ ᱱᱚᱝᱠᱟᱱ ᱜᱮᱢ ᱵᱤᱱ ᱮᱱᱮᱡᱟ ᱡᱟᱦᱟᱸ ᱟᱹᱵᱤᱱᱟᱜ ᱦᱚᱲᱢᱚ ᱞᱟᱹᱜᱤᱫ ᱴᱷᱤᱠᱟ᱾ ᱟᱨ ᱱᱚᱣᱟ ᱜᱮᱢ ᱫᱚ ᱪᱮᱫ, ᱢᱟᱭᱤᱱᱰ ᱜᱮ ᱰᱟᱭᱵᱷᱟᱨᱴᱟ᱾ ᱫᱤᱱ ᱥᱟᱨᱟ ᱜᱮ ᱥᱟᱵ ᱥᱟᱱᱟᱣᱟ, ᱦᱟᱱᱛᱮ ᱚᱲᱟᱜ ᱨᱮᱢ ᱫᱟᱹᱲ ᱵᱟᱲᱟ ᱦᱚᱪᱚ ᱠᱚᱣᱟ, ᱤᱫᱷᱟᱨ ᱟᱣ, ᱤᱫᱷᱟᱨ ᱟᱣ, ᱪᱤᱠᱟᱹᱭᱮᱱᱟ, ᱪᱤᱠᱟᱹᱭᱮᱱᱟ, ᱱᱚᱛᱮ ᱦᱤᱡᱩᱜ ᱢᱮ, ᱱᱟᱛᱮ ᱦᱤᱡᱩᱜ ᱢᱮ, ᱤᱠᱷᱲᱩᱢ ᱵᱟᱲᱟ ᱦᱚᱪᱚ ᱠᱚᱣᱟᱢ, ᱦᱮᱸ ᱥᱮ ᱵᱟᱝ? ᱱᱚᱝᱠᱟ ᱦᱩᱭ ᱠᱟᱱᱟ ᱥᱮ ᱵᱟᱝ? ᱦᱩᱭ ᱜᱮᱭᱟ᱾ ᱫᱩ, ᱵᱚᱞ ᱠᱚ ᱮᱱᱮᱡ ᱵᱟᱲᱟᱭ ᱵᱤᱱ ᱱᱤᱛᱚᱜ ᱫᱚ᱾ ᱡᱮᱦᱮᱛᱩ ᱱᱩᱠᱩ ᱠᱚᱲᱟ ᱠᱚᱧ ᱞᱟᱹᱭ ᱵᱟᱲᱟᱣᱟᱫ ᱠᱚᱣᱟ, ᱠᱟᱛᱷᱟ ᱠᱚ ᱟᱸᱡᱚᱢ ᱠᱮᱜᱼᱟ, ᱟᱨ ᱤᱧᱟᱹᱜ ᱦᱚᱸ ᱥᱤᱠᱷᱤᱛ ᱨᱮ ᱟᱹᱰᱤ ᱜᱟᱱ ᱜᱮ ᱢᱮᱱᱟᱜ ᱟᱠᱟᱫ, ᱡᱮ ᱤᱧ ᱫᱚ ᱵᱟᱹᱧ ᱢᱮᱱᱮᱫᱼᱟ ᱡᱮ ᱤᱧ ᱫᱚ ᱟᱹᱰᱤ ᱜᱟᱱ ᱥᱤᱠᱷᱤᱛ ᱟᱠᱟᱱᱟ ᱢᱮᱱᱛᱮ᱾ ᱟᱯᱮ ᱨᱮᱱ ᱜᱤᱫᱽᱨᱟᱹ ᱠᱚᱦᱚᱸ ᱥᱚᱯᱛᱟᱦᱚ ᱨᱮ ᱢᱤᱫ ᱫᱷᱟᱣ ᱫᱚ ᱟᱵᱚᱣᱟᱜ ᱨᱚᱲ ᱛᱮ, ᱟᱵᱚᱣᱟᱜ ᱪᱤᱠᱤ ᱛᱮ ᱞᱟᱹᱭ ᱟᱠᱚ ᱯᱮ᱾ ᱟᱨ ᱡᱩᱫᱤ ᱟᱯᱮ ᱟᱯᱮ ᱠᱚ ᱟᱹᱛᱩ, ᱟᱞᱮ ᱟᱹᱛᱩ ᱥᱩᱨ ᱨᱮ ᱢᱮᱱᱟᱜ ᱟᱠᱟᱫ, ᱢᱮᱱᱫᱚ ᱥᱤᱨᱤᱥᱢᱩᱱᱤ ᱟᱹᱛᱩ ᱥᱩᱨ ᱨᱮ ᱢᱮᱱᱟᱜ ᱟᱠᱟᱫ, ᱛᱚ ᱯᱮ ᱦᱮᱡ ᱫᱟᱲᱮᱭᱟᱜᱼᱟ, ᱪᱮᱫ ᱦᱚᱸ ᱵᱟᱝᱟ, ᱥᱮᱛᱟᱜ ᱨᱮᱯᱮ ᱦᱮᱡ ᱫᱟᱲᱮᱭᱟᱜᱼᱟ᱾ ᱡᱩᱫᱤ ᱟᱯᱮ ᱠᱟᱹᱢᱤ ᱠᱚ ᱢᱮᱱᱟᱜ ᱟᱠᱟᱫ, ᱪᱮᱫ ᱠᱚ ᱢᱮᱱᱟᱜ ᱟᱠᱟᱫ, ᱮᱱᱠᱷᱟᱱ ᱫᱚ ᱠᱤᱪᱷᱤ ᱜᱟᱱ ᱯᱟᱲᱦᱟᱣ ᱵᱟᱲᱟ ᱠᱟᱛᱮ ᱯᱮ ᱥᱮᱱ ᱫᱟᱲᱮᱭᱟᱜᱼᱟ ᱟᱯᱮᱭᱟᱜ ᱢᱟᱱᱮ ᱠᱟᱹᱢᱤ ᱚᱠᱛᱚ ᱛᱮᱫᱚ᱾ ᱮᱱᱠᱷᱟᱱ ᱴᱷᱤᱠ ᱜᱮᱭᱟ ᱛᱚᱵᱮ, ᱟᱨ ᱢᱟ ᱛᱚᱵᱮ ᱥᱟᱱᱟᱢ ᱠᱚ ᱡᱚᱦᱟᱨ ᱜᱮ᱾